ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱩᱡᱷᱟᱹᱜ ᱠᱟᱱᱟ ᱱᱚᱝᱠᱟᱱ ᱠᱷᱚᱵᱚᱨ ᱠᱚ ᱟᱸᱡᱚᱢ ᱛᱮ, ᱨᱟᱹᱜᱤ ᱵᱩᱡᱷᱟᱹᱜ ᱠᱟᱱᱟ ᱩᱱᱠᱩ ᱦᱚᱲ ᱪᱮᱛᱟᱱ ᱨᱮ ᱡᱟᱦᱟᱸᱭ ᱠᱚ ᱱᱚᱝᱠᱟᱱ ᱠᱷᱚᱵᱚᱨ ᱠᱚ ᱯᱟᱥᱱᱟᱣᱮᱫᱼᱟ᱾ ᱠᱟᱛᱷᱟ ᱫᱚᱧ ᱞᱟᱹᱭᱮᱫᱼᱟ ᱟᱵᱚ ᱵᱷᱚᱸᱡᱽ ᱠᱚᱭᱮᱞ ᱢᱚᱝᱜᱚᱞ ᱦᱟᱸᱥᱫᱟ ᱜᱚᱢᱠᱮ ᱛᱤᱠᱤᱱᱟᱜ ᱮᱴᱠᱮᱴᱚᱬᱮ ᱤᱫᱤ ᱠᱟᱛᱮ᱾ ᱡᱚᱛᱚ ᱦᱚᱲ ᱵᱚᱱ ᱵᱟᱰᱟᱭ ᱠᱟᱜᱼᱟ, ᱟᱹᱞᱤᱧ ᱦᱚᱸ ᱵᱷᱤᱰᱤᱭᱳ ᱞᱤᱧ ᱵᱮᱱᱟᱣ ᱞᱮᱫᱼᱟ᱾ ᱵᱟᱰᱟᱭ ᱜᱮᱭᱟᱵᱚᱱ ᱦᱚᱥᱯᱤᱴᱟᱞ ᱨᱮᱠᱤᱱ ᱴᱨᱤᱴᱢᱮᱱᱴᱚᱜ ᱠᱟᱱᱟ᱾ ᱛᱚ ᱚᱱᱟ ᱠᱟᱛᱷᱟ ᱦᱟᱱᱛᱮ ᱱᱟᱛᱮ ᱟᱹᱪᱩᱨ ᱵᱤᱦᱩᱨ ᱟᱛᱮ ᱪᱮᱫᱟᱜ ᱯᱮ ᱞᱟᱹᱭᱮᱜᱼᱟ? ᱰᱟᱭᱨᱮᱠᱴ ᱯᱮ ᱞᱟᱹᱭᱟ ᱦᱚᱥᱯᱤᱴᱟᱞ ᱨᱮ ᱢᱮᱱᱟᱜ ᱠᱤᱱᱟ᱾ ᱵᱟᱝᱟ, ᱚᱠᱚᱭ ᱠᱚ ᱞᱟᱹᱭᱮᱜᱼᱟ ᱵᱚᱸᱜᱟ ᱛᱟᱞᱟᱭᱮᱱᱟᱭ, ᱚᱠᱚᱭ ᱠᱚ ᱞᱟᱹᱭᱮᱜᱼᱟ ᱪᱷᱟᱛ ᱠᱷᱚᱡ ᱧᱩᱨ ᱟᱛᱮ ᱦᱟᱝᱠᱟᱭᱮᱱᱟᱭ, ᱦᱟᱝᱠᱟᱭᱮᱱᱟᱭ᱾ ᱢᱟᱱᱮ ᱩᱱᱟᱹᱜ ᱠᱷᱟᱨᱟᱯ ᱱᱤᱭᱩᱡᱽ ᱪᱮᱫᱟᱜ ᱯᱮ ᱯᱟᱥᱱᱟᱣᱮᱜᱼᱟ? ᱪᱮᱫᱟᱜ ᱯᱮ ᱵᱷᱟᱭᱨᱟᱞᱮᱜᱼᱟ? ᱤᱧᱟᱹᱜ ᱠᱟᱛᱷᱟ ᱟᱸᱡᱚᱢ ᱛᱮ ᱚᱠᱚᱭ ᱠᱚ ᱛᱟᱨ ᱦᱟᱸᱜ ᱯᱮ ᱟᱹᱲᱤᱥᱚᱜᱼᱟ ᱥᱮ ᱯᱮ ᱨᱟᱹᱜᱤᱜᱼᱟ, ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱢᱚᱝᱜᱚᱞ ᱦᱟᱸᱥᱫᱟ ᱛᱤᱠᱤᱱ ᱫᱚ ᱟᱞᱮ ᱴᱚᱞᱟ ᱨᱮᱱ ᱦᱚᱲ ᱠᱟᱱᱟ ᱠᱤᱱ᱾ ᱛᱚ ᱩᱱᱠᱤᱱ ᱫᱚ ᱟᱞᱮ ᱫᱚ ᱵᱚᱭᱦᱟ ᱞᱮᱠᱟ ᱞᱮ ᱧᱮᱞᱮᱫ ᱠᱤᱱᱟ᱾ ᱟᱞᱮ ᱫᱚ ᱜᱚᱴᱟ ᱥᱟᱶ ᱛᱮᱜᱮ ᱯᱨᱳᱜᱨᱟᱢ ᱠᱚᱞᱮ ᱟᱹᱰᱤ ᱜᱟᱱ ᱞᱮ ᱪᱟᱞᱟᱣ ᱟᱠᱟᱱᱟ, ᱡᱮᱦᱮᱛᱩ ᱴᱚᱞᱟ ᱥᱩᱯᱩᱨ ᱠᱟᱛᱷᱟ ᱠᱟᱱᱟ᱾ ᱛᱚ ᱚᱱᱟ ᱠᱷᱟᱹᱛᱤᱨ ᱩᱱᱠᱤᱱ ᱪᱮᱛᱟᱱ ᱨᱮ ᱟᱸᱪ ᱦᱤᱡᱩᱜ ᱠᱟᱱ, ᱢᱟᱱᱮ ᱩᱱᱠᱤᱱᱟᱜ ᱡᱩᱫᱤ ᱢᱟᱱᱮ ᱠᱷᱟᱨᱟᱯ ᱢᱮᱥᱮᱡᱽ ᱯᱟᱥᱱᱟᱜ ᱠᱟᱱ, ᱢᱟᱱᱮ ᱟᱞᱮ ᱫᱚ ᱵᱟᱞᱮ ᱵᱟᱹᱜᱤᱭᱟᱯᱮᱭᱟ, ᱟᱹᱰᱤ ᱨᱟᱹᱜᱤ ᱞᱮ ᱵᱩᱡᱷᱟᱹᱣᱮᱜᱼᱟ᱾ ᱯᱩᱞᱤᱥ ᱟᱠᱥᱚᱱ ᱞᱮ ᱦᱟᱛᱟᱣᱟ, ᱠᱮᱥ ᱟᱯᱮᱭᱟᱞᱮ, ᱥᱟᱹᱨᱤ ᱠᱟᱛᱷᱟ ᱞᱮ ᱞᱟᱹᱭᱮᱜᱼᱟ᱾ ᱚᱠᱚᱭ ᱠᱚ ᱚᱠᱟ ᱞᱮᱠᱟ ᱯᱮ ᱢᱚᱱᱮᱭᱮᱫ ᱠᱤᱱᱟ ᱚᱱᱟ ᱫᱚ ᱦᱟᱸᱜ ᱵᱟᱞᱮ ᱵᱟᱲᱟᱭᱟ᱾ ᱢᱮᱱᱠᱷᱟᱱ ᱟᱹᱰᱤ ᱜᱟᱱ ᱯᱷᱮᱱ ᱯᱷᱚᱞᱳᱭᱤᱝ ᱢᱮᱱᱟᱜ ᱠᱟᱜ ᱠᱚᱣᱟ ᱱᱚᱣᱟ ᱟᱵᱚ ᱵᱷᱟᱨᱚᱛ ᱫᱤᱥᱚᱢ ᱛᱟᱞᱟᱨᱮ ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱤᱠᱤᱱ ᱨᱮᱱ᱾ ᱪᱮᱫᱟᱜ ᱥᱮ ᱩᱱᱠᱤᱱ ᱫᱚ ᱛᱮᱦᱮᱧ ᱨᱮᱱ ᱥᱤᱝᱜᱚᱨ ᱫᱚ ᱵᱟᱝ ᱠᱟᱱᱟ ᱠᱤᱱ, ᱟᱹᱰᱤ ᱥᱮᱫᱟᱭ ᱠᱷᱚᱡ ᱠᱤᱱ ᱥᱮᱨᱮᱧ ᱟᱹᱜᱩ ᱠᱟᱜᱼᱟ᱾ ᱟᱨ ᱩᱱᱠᱤᱱ ᱨᱮᱱ ᱥᱤᱝᱜᱚᱨ, ᱩᱱᱠᱤᱱ ᱧᱮᱞ ᱠᱟᱛᱮ ᱟᱹᱰᱤ ᱜᱟᱱ ᱥᱤᱝᱜᱚᱨ ᱠᱚ ᱵᱮᱱᱟᱣ ᱟᱠᱟᱱᱟ᱾ ᱚᱱᱟ ᱪᱮᱫᱟᱜ ᱵᱚᱱ ᱦᱤᱲᱤᱧᱮᱜᱼᱟ? ᱟᱹᱰᱤ ᱜᱟᱱ ᱚᱵᱚᱫᱟᱱ ᱢᱮᱱᱟᱜ ᱠᱟᱜᱼᱟ ᱥᱟᱱᱛᱟᱲ ᱠᱚᱢᱤᱭᱩᱱᱤᱴᱤ ᱵᱟᱠᱷᱨᱟ, ᱥᱟᱱᱛᱟᱲ ᱠᱚᱢᱤᱭᱩᱱᱤᱴᱤ ᱥᱮᱨᱮᱧ ᱤᱱᱰᱟᱥᱴᱨᱤ ᱪᱮᱛᱟᱱ ᱥᱮᱫ ᱨᱟᱠᱟᱵ ᱵᱟᱠᱷᱨᱟ ᱟᱹᱰᱤ ᱜᱟᱱ ᱠᱚ, ᱢᱟᱱᱮ ᱟᱹᱰᱤ ᱜᱟᱱ ᱩᱱᱠᱤᱱᱟᱜ ᱠᱟᱹᱢᱤ ᱢᱮᱱᱟᱜ ᱠᱟᱜᱼᱟ᱾ ᱱᱚᱣᱟ ᱥᱮᱨᱮᱧ ᱢᱟᱫᱽᱫᱷᱚᱢ ᱛᱮᱜᱮ ᱟᱵᱚ ᱫᱚ ᱫᱮᱥ ᱵᱤᱫᱮᱥ ᱨᱮᱠᱚ ᱴᱷᱤᱠᱟᱹᱭᱮᱫ ᱵᱚᱱᱟ᱾ ᱱᱚᱣᱟ ᱫᱚᱯᱮ ᱯᱟᱹᱛᱭᱟᱹᱣᱮᱱ ᱵᱟᱝ ᱯᱮ ᱯᱟᱹᱛᱭᱟᱹᱣᱮᱱ, ᱢᱤᱭᱩᱡᱤᱠ ᱤᱱᱰᱟᱥᱴᱨᱤ ᱠᱷᱟᱹᱛᱤᱨ ᱫᱮᱥ ᱵᱤᱫᱮᱥ ᱨᱮ ᱟᱵᱚᱣᱟᱜ ᱧᱩᱛᱩᱢ ᱟᱨ ᱵᱟᱝ ᱢᱤᱫᱴᱟᱝ ᱥᱟᱱᱛᱟᱲ ᱦᱚᱲ ᱢᱮᱱᱟᱜ ᱠᱟᱜ ᱠᱚᱣᱟ, ᱢᱤᱫᱴᱟᱝ ᱠᱚᱢᱤᱭᱩᱱᱤᱴᱤ ᱯᱟᱥᱱᱟᱣ ᱟᱠᱟᱱᱟ᱾ ᱱᱚᱣᱟ ᱦᱚᱸ ᱟᱹᱰᱤ ᱢᱟᱨᱟᱝ ᱵᱷᱩᱢᱤᱠᱟ ᱢᱮᱱᱟᱜ ᱠᱟᱜᱼᱟ ᱥᱮᱨᱮᱧ ᱨᱮᱱᱟᱜ᱾ ᱛᱚ ᱚᱱᱟ ᱥᱮᱨᱮᱧ ᱨᱮᱱ ᱱᱤᱛᱚᱜ ᱫᱚ ᱞᱟᱹᱭ ᱜᱟᱱᱚᱜᱚᱜᱼᱟ, ᱱᱩᱠᱤᱱ ᱫᱚ ᱢᱟᱱᱮ ᱦᱩᱛᱤ ᱠᱟᱱᱟ ᱠᱤᱱ᱾ ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱤᱠᱤᱱ ᱫᱚ ᱵᱷᱚᱸᱡᱽ ᱠᱚᱭᱮᱞ ᱢᱮᱱᱛᱮ ᱡᱚᱛᱚ ᱦᱚᱲ ᱵᱚᱱ ᱵᱟᱰᱟᱭ ᱠᱟᱜ ᱠᱤᱱᱟ᱾ ᱛᱚ ᱩᱱᱠᱤᱱ ᱱᱤᱛᱚᱜ ᱨᱤᱥᱮᱱᱴᱞᱤ ᱩᱱᱠᱤᱱ ᱥᱟᱞᱟᱜ ᱢᱤᱫᱴᱟᱝ ᱮᱴᱠᱮᱴᱚᱬᱮ ᱟᱨ ᱵᱟᱝ ᱮᱠᱥᱤᱰᱮᱱᱴ ᱦᱩᱭ ᱟᱠᱟᱱᱟ ᱵᱚᱱ ᱞᱟᱹᱭ ᱫᱟᱲᱮᱭᱟᱜᱼᱟ, ᱪᱷᱟᱛ ᱠᱷᱚᱡ ᱠᱤᱱ ᱧᱩᱨ ᱟᱠᱟᱱᱟ, ᱚᱱᱟ ᱵᱚᱱ ᱵᱟᱰᱟᱭ ᱜᱮᱭᱟ᱾ ᱤᱧᱟᱹᱜ ᱵᱷᱤᱰᱤᱭᱳ ᱨᱮᱦᱚᱸ ᱟᱨ ᱵᱟᱫ ᱵᱟᱹᱠᱤ ᱚᱯᱷᱤᱥᱤᱭᱟᱞ ᱵᱷᱤᱰᱤᱭᱳ ᱠᱚ ᱡᱟᱦᱟᱸ ᱛᱤᱱᱟᱹᱜ ᱦᱮᱡ ᱟᱠᱟᱱᱟ, ᱰᱤᱠᱞᱮᱭᱟᱨ ᱠᱟᱜᱼᱟ ᱠᱚ, ᱩᱱᱠᱤᱱ ᱫᱚ ᱠᱤᱢᱥ ᱦᱚᱥᱯᱤᱴᱟᱞ ᱨᱮ ᱴᱨᱤᱴᱢᱮᱱᱴ ᱪᱟᱹᱞᱩ ᱟᱠᱟᱱ ᱛᱟᱹᱠᱤᱱᱟ᱾ ᱠᱤᱢᱥ ᱦᱚᱥᱯᱤᱴᱟᱞ ᱠᱷᱚᱱ ᱴᱨᱤᱴᱢᱮᱱᱴ ᱵᱟᱲᱟ ᱠᱟᱛᱮᱫ ᱚᱸᱰᱮ ᱰᱟᱠᱛᱚᱨ ᱠᱚ ᱠᱟᱹᱴᱤᱡ ᱛᱟᱞᱟᱝ, ᱢᱟᱱᱮ ᱪᱮᱫ ᱞᱤᱧ ᱞᱟᱹᱭᱟ, ᱠᱟᱹᱴᱤᱡ ᱥᱟᱦᱚᱥ ᱵᱟᱝ ᱠᱚ ᱵᱩᱡᱷᱟᱹᱣ ᱞᱮᱜᱼᱟ᱾ ᱞᱟᱹᱭ ᱠᱚ ᱪᱮᱫ ᱠᱚ ᱦᱩᱭ ᱫᱟᱲᱮᱭᱟᱜᱼᱟ ᱮᱴᱠᱮᱴᱚᱬᱮ, ᱚᱱᱟ ᱠᱷᱟᱹᱛᱤᱨ ᱩᱱᱠᱩ ᱰᱤᱥᱪᱟᱨᱡᱽ ᱠᱚ ᱮᱢᱟᱜ ᱠᱚᱣᱟ᱾ ᱰᱤᱥᱪᱟᱨᱡᱽ ᱮᱢ ᱛᱟᱭᱚᱢ ᱱᱤᱛᱚᱜ ᱫᱚ ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱟᱹᱠᱤᱱ ᱫᱚ ᱥᱚᱢ ᱦᱚᱥᱯᱤᱴᱟᱞ ᱨᱮ ᱢᱮᱱᱟᱜ ᱠᱟᱜ ᱠᱤᱱᱟ᱾ ᱚᱸᱰᱮ ᱱᱤᱛᱚᱜ ᱴᱨᱤᱴᱢᱮᱱᱴ ᱪᱟᱹᱞᱩ ᱟᱠᱟᱱ ᱜᱮᱭᱟ, ᱪᱟᱹᱞᱩ ᱟᱠᱟᱱ ᱜᱮᱭᱟ᱾ ᱟᱞᱮᱨᱮᱱ ᱦᱚᱲ ᱠᱚ ᱢᱮᱱᱫᱚ ᱟᱹᱠᱤᱱ ᱨᱮᱱ ᱯᱷᱮᱱ ᱯᱷᱚᱞᱳᱭᱤᱝ ᱠᱚ ᱟᱨ ᱵᱟᱝ ᱟᱞᱮ ᱡᱟᱦᱟᱸ ᱛᱤᱱᱟᱹᱜ ᱟᱞᱮ ᱥᱩᱨ ᱥᱩᱯᱩᱨ ᱨᱮᱱ ᱦᱟᱸᱜ, ᱟᱞᱮ ᱠᱚᱱᱴᱟᱠᱴ ᱨᱮ ᱡᱟᱦᱟᱸ ᱛᱤᱱᱟᱹᱜ ᱢᱮᱱᱟᱜ ᱠᱟᱜ ᱞᱮᱭᱟ, ᱟᱠᱚᱣᱟᱜ ᱨᱮᱱ ᱢᱮᱢᱵᱚᱨ ᱠᱚ, ᱟᱞᱮ ᱡᱚ ᱟᱠᱚᱣᱟᱜ ᱯᱟᱥᱴᱟ ᱨᱮᱱ ᱡᱚ ᱢᱮᱱᱟᱜ ᱠᱟᱜ ᱞᱮᱭᱟ, ᱩᱱᱠᱩ ᱠᱚ ᱟᱭᱢᱟ ᱜᱟᱱ ᱥᱟᱶ ᱨᱮ ᱢᱮᱱᱟᱜ ᱠᱟᱜ ᱠᱚᱣᱟ, ᱯᱩᱨᱟᱹ ᱥᱟᱶ ᱨᱮ᱾ ᱥᱮᱛᱟᱜ ᱠᱷᱚᱱ ᱟᱹᱭᱩᱵ ᱫᱷᱟᱹᱵᱤᱡᱟᱜ ᱟᱯᱰᱮᱴ ᱡᱷᱚᱛᱚ ᱠᱚ ᱵᱟᱲᱟᱭ ᱦᱚᱪᱚᱭᱮᱫ ᱞᱮᱭᱟ, ᱪᱮᱫ ᱪᱤᱠᱟᱹᱜ ᱠᱟᱱᱟ ᱪᱮᱫ ᱵᱟᱝ᱾ ᱡᱟᱦᱟᱸ ᱛᱤᱱᱟᱹᱜ ᱜᱮᱠᱚ ᱥᱮᱴᱮᱨ ᱟᱠᱟᱱᱟ ᱟᱵᱚᱨᱮᱱ ᱥᱤᱝᱜᱚᱨ ᱠᱚ, ᱟᱠᱚᱨᱮᱱ ᱢᱮᱢᱵᱚᱨ ᱠᱚ, ᱛᱚ ᱡᱷᱚᱛᱚ A to Z ᱵᱟᱲᱟᱭᱚᱜ ᱠᱟᱱᱟ᱾ ᱟᱨ ᱟᱹᱞᱤᱧ ᱚᱠᱟ ᱠᱟᱛᱷᱟ, ᱚᱠᱟ ᱵᱷᱤᱰᱤᱭᱳ ᱞᱤᱧ ᱟᱲᱟᱜᱮᱜᱼᱟ, ᱱᱚᱣᱟ ᱫᱚ ᱚᱯᱷᱤᱥᱤᱭᱟᱞ ᱵᱷᱤᱰᱤᱭᱳ ᱠᱟᱱᱟ, ᱚᱯᱷᱤᱥᱤᱭᱟᱞ ᱵᱷᱤᱰᱤᱭᱳ ᱠᱟᱱᱟ, ᱠᱞᱤᱭᱟᱨ ᱟᱯᱰᱮᱴ, ᱥᱟᱹᱨᱤ ᱟᱯᱰᱮᱴ, 1% ᱮᱲᱮ ᱵᱟᱹᱱᱩᱜᱼᱟ᱾ ᱱᱚᱣᱟ ᱠᱟᱛᱷᱟ ᱞᱤᱧ ᱞᱟᱹᱭ ᱥᱚᱫᱚᱨᱮᱜᱼᱟ᱾ ᱟᱨ ᱱᱚᱜᱼᱚᱭ ᱡᱮ ᱱᱟᱥᱮᱱᱟᱜ ᱟᱸᱡᱚᱢ ᱠᱟᱛᱮ ᱦᱟᱱᱠᱟᱭ ᱱᱟᱹᱠᱤᱱ, ᱱᱷᱟᱝᱠᱟᱭ ᱱᱟᱹᱠᱤᱱ, ᱫᱩᱱᱤᱭᱟᱹ ᱛᱩᱥᱩ ᱠᱮᱱᱟ᱾ ᱛᱷᱚᱢᱵᱱᱮᱞ ᱨᱮ ᱢᱤᱫᱴᱟᱝ ᱵᱟᱦᱟ ᱢᱟᱞᱟ ᱠᱚ ᱟᱨᱟᱣᱟᱭ ᱠᱟᱱᱟ, ᱜᱚᱡ ᱦᱚᱲᱢᱚ ᱠᱚ ᱫᱮᱠᱷᱟᱣ ᱠᱟᱜᱼᱟ᱾ ᱪᱮᱫ ᱱᱚᱣᱟ ᱫᱚ? ᱚᱠᱟ ᱞᱮᱠᱟᱱ ᱵᱷᱤᱰᱤᱭᱳ ᱯᱮ ᱵᱮᱱᱟᱣᱮᱜᱼᱟ? ᱞᱟᱡᱟᱜ ᱯᱮ, ᱵᱚᱛᱚᱨᱚᱜ ᱯᱮ᱾ ᱱᱤᱛᱚᱜ ᱡᱩᱫᱤ ᱢᱤᱫᱴᱟᱝ ᱠᱮᱥ ᱪᱟᱞᱟᱜᱼᱟ, ᱢᱟᱥᱮ, ᱟᱵᱚ ᱱᱚᱝᱠᱟ ᱵᱚᱱ ᱵᱷᱟᱹᱵᱤᱭᱟ, ᱦᱚᱸ, ᱟᱵᱚᱨᱮᱱ ᱦᱚᱲ ᱠᱟᱱᱟ ᱵᱚᱱ, ᱟᱵᱚ ᱵᱷᱤᱛᱤᱨ ᱨᱮ ᱪᱮᱫᱟᱜ ᱵᱚᱱ ᱠᱷᱟᱹᱯᱟᱹᱨᱤᱜᱼᱟ? ᱟᱫᱚ ᱱᱚᱜᱼᱚᱭ ᱱᱚᱝᱠᱟ ᱮᱴᱠᱮᱴᱚᱬᱮ ᱦᱩᱭᱩᱜ ᱠᱟᱱᱟ, ᱟᱞᱮ ᱞᱮ ᱠᱮᱥᱟ᱾ ᱠᱮᱥ ᱞᱮᱠᱷᱟᱱ ᱯᱩᱞᱤᱥ ᱠᱚ ᱟᱨᱮᱥᱴ ᱤᱫᱤ ᱯᱮᱭᱟ᱾ ᱩᱱ ᱡᱚᱠᱷᱟᱜ ᱯᱮ ᱞᱟᱹᱭᱟ, "ᱤᱧ ᱠᱚ ᱯᱷᱟᱥᱟᱣ ᱠᱤᱫᱤᱧᱟ, ᱦᱟᱱᱠᱟ ᱥᱮ ᱱᱟᱝᱠᱟ᱾" ᱴᱳᱴᱟᱞ ᱛᱷᱚᱢᱵᱱᱮᱞ ᱨᱮ ᱥᱴᱨᱤᱠᱴᱞᱤ ᱱᱚᱣᱟ ᱫᱚᱞᱮ ᱞᱟᱹᱭᱮᱜᱼᱟ, ᱴᱳᱴᱟᱞ ᱛᱷᱚᱢᱵᱱᱮᱞ ᱨᱮ ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱤᱠᱤᱱᱟᱜ ᱵᱟᱦᱟ ᱢᱟᱞᱟ ᱟᱨᱟᱣ ᱥᱮ ᱜᱚᱡ ᱦᱚᱲᱢᱚ ᱦᱟᱹᱱᱤ ᱱᱟᱹᱭᱟᱜ ᱞᱟᱴᱷᱟ ᱠᱟᱛᱮᱫ ᱟᱞᱚᱯᱮ ᱟᱲᱟᱜᱟ, ᱠᱩᱥᱪᱟᱱ ᱢᱟᱨᱠ ᱟᱞᱚᱯᱮ ᱮᱢᱟ᱾ ᱯᱟᱞᱮ ᱠᱤᱱ ᱜᱚᱡ ᱮᱱᱟ, ᱯᱟᱞᱮ ᱠᱤᱱ ᱵᱚᱸᱜᱟᱭᱮᱱᱟ, ᱯᱟᱞᱮ ᱠᱤᱱ ᱪᱤᱠᱟᱹᱭᱮᱱᱟ, ᱪᱮᱫ ᱦᱚᱸ ᱠᱩᱥᱪᱟᱱ ᱢᱟᱨᱠ ᱵᱟᱝ᱾ ᱠᱞᱤᱭᱟᱨ ᱟᱯᱰᱮᱴ ᱱᱚᱝᱠᱟ ᱯᱮ ᱞᱟᱹᱭ ᱫᱟᱲᱮᱭᱟᱜᱼᱟ, ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱟᱹᱠᱤᱱ ᱦᱚᱥᱯᱤᱴᱟᱞ ᱨᱮ ᱴᱨᱤᱴᱢᱮᱱᱴ ᱚᱠᱛᱚ ᱨᱮ ᱢᱮᱱᱟᱜ ᱠᱟᱜ ᱠᱤᱱᱟ, ᱴᱨᱤᱴᱢᱮᱱᱴ ᱪᱟᱹᱞᱩ ᱟᱠᱟᱱᱟ, ᱱᱚᱣᱟ ᱯᱮ ᱞᱟᱹᱭ ᱫᱟᱲᱮᱭᱟᱜᱼᱟ᱾ ᱢᱮᱱᱟᱜ ᱠᱟᱜ ᱠᱤᱱᱟ, ᱵᱮᱥ ᱜᱮᱭᱟ ᱠᱤᱱ, ᱨᱚᱲᱮᱫᱼᱟ ᱠᱤᱱ, ᱱᱚᱰᱮ ᱠᱤᱱ ᱵᱟᱡᱟᱣ ᱟᱠᱟᱱᱟ, ᱚᱱᱟ ᱚᱯᱟᱨᱮᱥᱚᱱ ᱦᱩᱭᱩᱜ ᱞᱟᱹᱜᱤᱫᱼᱟ᱾ ᱪᱚᱴ ᱪᱟᱸᱫᱚ ᱴᱷᱮᱱ ᱡᱷᱚᱛᱚ ᱦᱚᱲ ᱛᱮᱵᱚᱱ ᱱᱮᱦᱚᱨᱚᱜᱼᱟ, ᱩᱱᱠᱤᱱ ᱡᱮᱢᱚᱱ ᱞᱚᱜᱚᱱ ᱫᱷᱟᱨᱟ ᱠᱤᱱ ᱨᱩᱣᱟᱹᱲ ᱦᱤᱡᱩᱜ ᱢᱟ ᱟᱵᱚ ᱠᱚ ᱛᱟᱞᱟᱨᱮ, ᱢᱟᱱᱮ ᱟᱵᱚ ᱠᱚ ᱮᱱᱴᱟᱨᱴᱮᱱᱢᱮᱱᱴ ᱦᱚᱪᱚ ᱵᱟᱠᱷᱨᱟ ᱦᱤᱡᱩᱜ ᱢᱟᱹᱠᱤᱱ, ᱵᱮᱥ ᱠᱚᱜ ᱢᱟᱹᱠᱤᱱ ᱩᱱᱠᱤᱱ ᱞᱚᱜᱚᱱ ᱫᱷᱟᱨᱟ᱾ ᱚᱱᱟ ᱮᱲᱮ ᱯᱷᱮᱠ ᱱᱤᱭᱩᱡᱽ ᱵᱷᱟᱭᱨᱟᱞ ᱫᱚ ᱵᱟᱭ ᱴᱷᱤᱠ ᱠᱟᱱᱟ᱾ ᱥᱟᱹᱨᱤ ᱜᱷᱚᱴᱚᱱᱟ ᱯᱟᱥᱱᱟᱣ ᱯᱮ, ᱱᱤᱛᱟᱜ ᱟᱯᱰᱮᱴ ᱪᱮᱫ ᱢᱮᱱᱟᱜ ᱠᱟᱜᱼᱟ ᱚᱱᱟ ᱯᱟᱥᱱᱟᱣ ᱯᱮ, ᱚᱱᱟ ᱞᱟᱹᱭ ᱯᱮ, ᱚᱱᱟ ᱫᱚ ᱴᱷᱤᱠ ᱜᱮᱭᱟ᱾ ᱟᱨ ᱟᱯᱮ ᱵᱷᱤᱭᱩᱡᱽ ᱪᱚᱠᱠᱚᱨ ᱛᱮ ᱢᱤᱫᱴᱟᱝ ᱮᱲᱮ ᱠᱟᱛᱷᱟ ᱯᱮ ᱞᱟᱹᱭᱟ, ᱱᱚᱣᱟ ᱫᱚ ᱵᱟᱭ ᱴᱷᱤᱠ ᱠᱟᱱᱟ᱾ ᱵᱷᱤᱭᱩᱡᱽ ᱪᱚᱠᱠᱚᱨ ᱛᱮ ᱥᱟᱹᱨᱤ ᱠᱟᱛᱷᱟ ᱞᱟᱹᱭ ᱛᱮᱦᱚᱸ ᱵᱷᱤᱭᱩᱡᱽ ᱫᱚᱠᱚ ᱦᱤᱡᱩᱜ ᱜᱮᱭᱟ᱾ ᱟᱹᱞᱤᱧ ᱥᱟᱹᱨᱤ ᱠᱟᱛᱷᱟ ᱞᱤᱧ ᱞᱟᱹᱭ ᱞᱮᱜᱼᱟ, ᱚᱱᱟ ᱛᱚ 20,000 ᱦᱚᱲ ᱠᱚ ᱧᱮᱞ ᱠᱮᱜᱼᱟ᱾ ᱟᱹᱞᱤᱧ ᱞᱤᱧ ᱞᱟᱹᱭ ᱞᱮᱜᱼᱟ, ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱟᱹᱠᱤᱱ ᱱᱚᱝᱠᱟ ᱪᱷᱟᱛ ᱠᱷᱚᱡ ᱠᱤᱱ ᱧᱩᱨ ᱞᱮᱱᱟ, ᱱᱤᱛᱚᱜ, ᱢᱟᱱᱮ, ᱱᱤᱛ ᱴᱨᱤᱴᱢᱮᱱᱴ ᱪᱟᱹᱞᱩ ᱟᱠᱟᱱᱟ ᱦᱚᱥᱯᱤᱴᱟᱞ ᱨᱮ᱾ ᱥᱟᱹᱨᱤ ᱠᱟᱛᱷᱟ ᱠᱟᱱᱟ᱾ ᱚᱱᱟᱜᱮ ᱱᱚᱜᱼᱚ ᱱᱚᱣᱟ ᱵᱷᱤᱰᱤᱭᱳ ᱢᱟᱫᱽᱫᱷᱚᱢ ᱛᱮ ᱡᱷᱚᱛᱚ ᱦᱚᱲᱤᱧ ᱞᱟᱹᱭᱟᱫ ᱯᱮ ᱛᱟᱵᱚᱱᱟ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱜᱼᱟ, ᱡᱟᱦᱟᱸ ᱛᱤᱱᱟᱹᱜ ᱜᱮ ᱠᱨᱤᱭᱮᱴᱚᱨ ᱯᱮ ᱧᱮᱞᱮᱫ, ᱡᱟᱦᱟᱸ ᱛᱤᱱᱟᱹᱜ ᱤᱭᱩᱴᱩᱵᱟᱨ ᱯᱮ ᱧᱮᱞᱮᱫ, ᱟᱨ ᱵᱟᱝ ᱡᱟᱦᱟᱸ ᱛᱤᱱᱟᱹᱜ ᱜᱮ ᱟᱢ ᱟᱫᱢᱤ ᱟᱵᱚ ᱱᱚᱨᱢᱟᱞ ᱦᱚᱲ ᱵᱚᱱ ᱧᱮᱞᱮᱫ, ᱮᱲᱮ ᱠᱟᱛᱷᱟ ᱨᱮ ᱟᱞᱚᱵᱚᱱ ᱯᱟᱹᱛᱭᱟᱹᱜ ᱢᱟ, ᱮᱲᱮ ᱠᱟᱛᱷᱟ ᱨᱮ ᱟᱞᱚᱵᱚᱱ ᱯᱟᱹᱛᱭᱟᱹᱜ ᱢᱟ᱾ ᱥᱟᱹᱨᱤ ᱠᱟᱛᱷᱟ ᱧᱮᱞ ᱵᱟᱠᱷᱨᱟ ᱟᱵᱚ ᱱᱚᱣᱟ ᱪᱮᱱᱮᱞ ᱵᱚᱱ ᱯᱷᱚᱞᱳ ᱫᱟᱲᱮᱭᱟᱜᱼᱟ᱾ A to Z update ᱞᱤᱧ ᱵᱟᱲᱟᱭ ᱦᱚᱪᱚ ᱯᱮ ᱛᱟᱵᱚᱱᱟ᱾ ᱟᱨ ᱵᱚᱭᱦᱟ ᱠᱟᱱᱟ ᱠᱤᱱ ᱩᱱᱠᱤᱱ ᱫᱚ, ᱴᱚᱞᱟ ᱯᱟᱲᱟ ᱦᱚᱲ ᱠᱟᱱᱟ ᱠᱤᱱ᱾ ᱟᱹᱞᱤᱧ ᱫᱚ ᱥᱟᱹᱨᱤ ᱠᱟᱛᱷᱟ ᱜᱮ ᱦᱟᱸᱜ ᱞᱤᱧ ᱞᱟᱹᱭᱟ᱾ ᱟᱨ ᱩᱱᱠᱤᱱ ᱪᱮᱛᱟᱱ ᱨᱮ ᱟᱸᱪ ᱦᱤᱡᱩᱜ ᱢᱮᱱ ᱫᱚ ᱟᱞᱮ ᱫᱚ ᱵᱟᱞᱮ ᱵᱟᱹᱜᱤᱭᱟᱯᱮᱭᱟ, ᱥᱟᱹᱨᱤ ᱠᱟᱛᱷᱟ ᱠᱟᱱ ᱜᱮᱭᱟ᱾ FIR ᱞᱮ ᱮᱢᱟ, ᱥᱴᱨᱤᱠᱴᱞᱤ ᱯᱩᱨᱟᱹ ᱞᱤᱜᱟᱞ ᱮᱠᱥᱚᱱ ᱞᱮ ᱦᱟᱛᱟᱣᱟ᱾ ᱱᱚᱣᱟ ᱫᱚ ᱣᱟᱨᱱᱤᱝ ᱫᱚ ᱵᱟᱝ ᱠᱟᱱᱟ, ᱱᱚᱣᱟ ᱫᱚ ᱡᱟᱦᱟᱱᱟᱜ ᱜᱮᱯᱮ ᱵᱷᱟᱹᱵᱤ ᱠᱮᱫ, ᱱᱚᱣᱟ ᱫᱚ ᱢᱚᱱᱮᱨ ᱠᱟᱛᱷᱟ ᱞᱮ ᱞᱟᱹᱭᱮᱜᱼᱟ, ᱨᱟᱹᱜᱤ ᱟᱛᱮᱫ ᱞᱮ ᱞᱟᱹᱭᱮᱜᱼᱟ, ᱨᱟᱹᱥᱠᱟᱹ ᱛᱮᱫᱚ ᱵᱟᱝ, ᱨᱟᱹᱜᱤ ᱟᱛᱮᱫ᱾ ᱟᱹᱰᱤ ᱥᱟᱵᱫᱷᱟᱱ ᱵᱚᱱ ᱛᱟᱦᱮᱱᱟ, ᱯᱷᱮᱠ ᱱᱤᱭᱩᱡᱽ ᱟᱞᱚᱯᱮ ᱯᱟᱥᱱᱟᱣᱟ, ᱦᱚᱲᱟᱜ ᱤᱢᱳᱥᱚᱱ ᱥᱟᱞᱟᱜ ᱟᱞᱚᱯᱮ ᱠᱷᱮᱲᱚᱭᱟ᱾ ᱮᱴᱠᱮᱴᱚᱬᱮ ᱨᱮ ᱢᱮᱱᱟᱜ ᱠᱤᱱᱟ, ᱫᱩᱠ ᱵᱚᱱ ᱵᱩᱡᱷᱟᱹᱣᱮᱜᱼᱟ, ᱯᱷᱮᱱ ᱯᱷᱚᱞᱳᱭᱤᱝ ᱡᱷᱚᱛᱚ ᱫᱩᱠ ᱨᱮ ᱢᱮᱱᱟᱜ ᱠᱚᱣᱟ, ᱯᱷᱮᱢᱤᱞᱤ ᱦᱚᱲ ᱫᱩᱠ ᱨᱮ ᱢᱮᱱᱟᱜ ᱠᱚᱣᱟ, ᱡᱷᱚᱛᱚ ᱟᱹᱛᱩ ᱴᱚᱞᱟ ᱦᱚᱲ ᱥᱟᱞᱟᱜ ᱛᱮ ᱡᱷᱚᱛᱚ ᱫᱤᱥᱚᱢ ᱡᱟᱠᱟᱛ ᱨᱤᱱ ᱦᱚᱲ ᱫᱩᱠ ᱨᱮ ᱢᱮᱱᱟᱜ ᱠᱚᱣᱟ, ᱡᱟᱦᱟᱸ ᱛᱤᱱᱟᱹᱜ ᱦᱚᱲ ᱱᱚᱣᱟ ᱠᱷᱚᱵᱚᱨ ᱠᱚ ᱯᱟᱥᱱᱟᱣ ᱠᱟᱜᱼᱟ᱾ ᱟᱨ ᱯᱷᱮᱠ ᱱᱤᱭᱩᱡᱽ ᱯᱮ ᱵᱷᱟᱭᱨᱟᱞᱟ, ᱦᱟᱱᱠᱟᱭ ᱱᱟᱹᱠᱤᱱ, ᱱᱟᱝᱠᱟᱭ ᱱᱟᱹᱠᱤᱱ, ᱱᱚᱣᱟ ᱫᱚ ᱪᱮᱫ ᱠᱟᱛᱷᱟ? ᱟᱹᱰᱤ ᱥᱴᱨᱤᱠᱴ, ᱟᱹᱰᱤ ᱥᱟᱵᱫᱷᱟᱱ, ᱱᱚᱝᱠᱟᱱ ᱱᱤᱭᱩᱡᱽ ᱟᱞᱚᱯᱮ ᱯᱟᱥᱱᱟᱣᱟ᱾ ᱛᱷᱚᱢᱵᱱᱮᱞ ᱨᱮᱦᱚᱸ ᱪᱮᱫ ᱦᱚᱸ ᱟᱞᱚᱯᱮ ᱞᱟᱜᱟᱣᱟ ᱚᱱᱠᱟ᱾ ᱡᱩᱫᱤ ᱩᱱᱠᱤᱱᱟᱜ ᱱᱤᱭᱩᱡᱽ ᱞᱟᱹᱭ ᱥᱟᱱᱟᱭᱮᱫ ᱯᱮᱭᱟ, ᱵᱟᱥ ᱢᱤᱫᱴᱮᱱ ᱯᱷᱳᱴᱳ ᱛᱮᱫ ᱞᱟᱜᱟᱣ ᱠᱟᱜ ᱯᱮ, ᱵᱟᱥ ᱤᱱᱟᱹ ᱠᱷᱟᱱ ᱜᱮ᱾ ᱛᱟᱯᱚᱨᱮ ᱠᱷᱚᱵᱚᱨ ᱛᱮᱫ ᱞᱟᱹᱭ ᱯᱮ᱾ ᱟᱨ ᱱᱚᱝᱠᱟ ᱦᱟᱱᱟ ᱱᱟᱣᱟ ᱯᱷᱳᱴᱳ ᱞᱟᱜᱟᱣ ᱟᱛᱮ ᱦᱚᱲ ᱠᱷᱟᱹᱞᱤ ᱵᱚᱠᱟ ᱯᱮ ᱵᱮᱱᱟᱣᱮᱫ ᱠᱚᱣᱟ᱾ ᱵᱟᱭ ᱴᱷᱤᱠ ᱠᱟᱱᱟ ᱱᱚᱣᱟ ᱫᱚ, ᱞᱟᱹᱭ ᱩᱛᱟᱹᱨᱟᱜ ᱯᱮ᱾ ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ᱾ ᱟᱨ ᱡᱟᱦᱟᱸ ᱛᱤᱱᱟᱹᱜ ᱦᱚᱲ ᱟᱯᱮ ᱡᱩᱫᱤ ᱴᱷᱤᱠ ᱯᱮ ᱵᱷᱟᱹᱵᱤᱭᱟ, ᱱᱚᱜᱼᱚᱭ ᱡᱮ ᱱᱚᱝᱠᱟ ᱠᱷᱟᱨᱟᱯ ᱵᱷᱤᱰᱤᱭᱳ ᱠᱚᱠᱚ ᱵᱮᱱᱟᱣᱮᱫᱼᱟ, ᱯᱷᱮᱠ ᱱᱤᱭᱩᱡᱽ ᱠᱚ ᱵᱷᱟᱭᱨᱟᱞᱮᱫᱼᱟ, ᱱᱚᱣᱟ ᱪᱮᱫ ᱴᱷᱤᱠᱚᱜ ᱠᱟᱱᱟ ᱠᱤ? ᱟᱯᱮ ᱜᱮ ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ ᱱᱚᱣᱟ ᱵᱷᱤᱰᱤᱭᱳ ᱞᱟᱛᱟᱨ ᱨᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾